ᱠᱷᱟᱹᱯᱟᱹᱨᱤ ᱫᱚ ᱠᱷᱟᱹᱯᱟᱹᱨᱤ ᱜᱮ ᱠᱚ᱾ ᱫᱟᱞ ᱛᱟᱯᱟᱢ ᱦᱚᱸ ᱦᱩᱭᱩᱜ ᱠᱟᱱᱟ ᱥᱮ ᱪᱮᱫ? ᱵᱟᱝ, ᱵᱟᱝ, ᱫᱟᱞ ᱛᱟᱯᱟᱢ ᱫᱚ ᱵᱟᱝ᱾ ᱪᱮᱫ? ᱵᱟᱝ, ᱵᱟᱝ᱾ ᱦᱟᱱᱮ ᱢᱤᱫ ᱫᱤᱱ ᱚᱯᱷᱤᱥ ᱪᱷᱩᱴᱤ ᱯᱚᱨ ᱜᱟᱛᱮ ᱚᱲᱟᱜ ᱤᱧ ᱪᱟᱞᱟᱣ ᱞᱮᱱᱟ᱾ ᱤᱧ ᱜᱮ ᱢᱤᱫ ᱜᱞᱟᱥ ᱯᱟᱹᱣᱨᱟᱹ ᱧᱩ ᱦᱩᱭ ᱞᱮᱱᱟ᱾ ᱥᱚᱢᱨᱟᱴ ᱠᱩᱞᱤᱧ ᱜᱟᱛᱮ ᱠᱟᱱᱟᱭ᱾ ᱭᱟ, ᱡᱷᱚᱛᱚ ᱴᱷᱤᱠ ᱜᱮᱭᱟ ᱛᱚ? ᱤᱧ ᱞᱟᱹᱭ ᱞᱮᱫᱟ, ᱡᱷᱚᱛᱚ ᱴᱷᱤᱠ ᱜᱮᱭᱟ᱾ ᱴᱷᱤᱠ ᱜᱮᱭᱟ᱾ ᱤᱧ ᱵᱟᱹᱦᱩ ᱫᱚ ᱡᱷᱚᱛᱚ ᱴᱷᱤᱠ ᱜᱮᱭᱟ, ᱠᱳᱱᱳ ᱚᱥᱩᱵᱤᱫᱷᱟ ᱵᱟᱹᱱᱩᱜ᱾ ᱟᱹᱰᱤ ᱵᱷᱟᱜᱮ᱾ ᱟᱨ ᱡᱟᱦᱟᱸ ᱠᱟᱛᱷᱟ ᱵᱟᱹᱧ ᱠᱩᱥᱤᱭᱟᱜᱼᱟ, ᱚᱱᱟ ᱜᱮ ᱠᱩᱞᱤ ᱞᱤᱫᱤᱧᱟ᱾ ᱛᱟᱦᱞᱮ ᱞᱟᱦᱟ ᱨᱮᱱ ᱪᱮᱫ ᱞᱮᱠᱟ ᱢᱮᱱᱟᱭᱟ? ᱤᱱᱟᱹ ᱛᱮᱜᱮ ᱥᱩᱥᱢᱤᱛᱟ ᱦᱮᱡ ᱜᱚᱫ ᱮᱱᱟᱭ, ᱟᱨ ᱥᱮ ᱵᱚᱞ ᱞᱮᱠᱟ ᱥᱚᱴ ᱜᱤᱰᱤ ᱠᱤᱫᱤᱧᱟ᱾ ᱟᱨ ᱢᱤᱛᱟᱹᱧ ᱠᱟᱱᱟᱭ, "ᱤᱧ ᱵᱟᱰᱟᱭ ᱛᱟᱦᱮᱸ ᱟᱢ ᱱᱚᱰᱮ ᱜᱮᱢ ᱛᱟᱦᱮᱱᱟ᱾" ᱚᱱᱟ ᱧᱮᱞ ᱠᱟᱛᱮ ᱥᱚᱢᱨᱟᱴ ᱟᱹᱰᱤ ᱵᱚᱛᱚᱨ ᱵᱚᱛᱚᱨᱮ ᱞᱟᱹᱭ ᱮᱫᱟ, "ᱛᱮᱦᱮᱧ ᱜᱮᱛᱚ ᱧᱩᱭᱫᱟᱭ᱾" ᱚᱱᱟ ᱵᱚᱛᱚᱨ ᱛᱮᱜᱮ ᱥᱚᱢᱨᱟᱴ ᱞᱟᱹᱭ ᱦᱩᱭᱮᱱ ᱛᱟᱭᱟ, "ᱫᱳᱭᱟ, ᱚᱲᱟᱜ ᱪᱟᱞᱟᱜ ᱢᱮ᱾" ᱚᱱᱟ ᱞᱟᱦᱟ ᱨᱮᱱᱟᱜ ᱠᱟᱛᱷᱟ ᱫᱚ ᱵᱟᱢ ᱞᱟᱹᱭ ᱮᱫᱟ? ᱯᱷᱳᱱ ᱠᱟᱛᱮ ᱪᱮᱫ ᱮᱢ ᱞᱟᱹᱭ ᱞᱮᱫᱟ? ᱚᱱᱟ ᱦᱤᱞᱳᱜ ᱯᱷᱳᱱ ᱞᱤᱫᱤᱧ᱾ ᱯᱷᱳᱱ ᱠᱟᱛᱮ ᱪᱮᱫ ᱞᱟᱹᱭ ᱫᱟᱭ? ᱦᱮᱞᱳ᱾ ᱳ ᱦᱮᱸ, ᱛᱟᱦᱚᱞᱮ ᱚᱯᱷᱤᱥ ᱨᱮ ᱠᱟᱹᱴᱤᱡ ᱠᱟᱹᱢᱤ ᱵᱟᱹᱲᱛᱤ ᱠᱟᱱᱟ, ᱠᱟᱹᱴᱤᱡ ᱫᱮᱨᱤᱜᱼᱟ᱾ ᱴᱷᱤᱠ ᱜᱮᱭᱟ, ᱠᱟᱹᱴᱤᱡ ᱯᱚᱨᱮ᱾ ᱟᱪᱪᱷᱟ, ᱥᱩᱥᱢᱤᱛᱟ, ᱵᱟᱝ ᱞᱟᱹᱭ ᱢᱮ, ᱚᱱᱟ ᱜᱷᱚᱴᱚᱱᱟ ᱯᱚᱨᱮ ᱟᱢ ᱪᱮᱫ ᱞᱮᱠᱟᱢ ᱵᱩᱡᱷᱟᱹᱣ ᱠᱮᱫᱟ? ᱫᱚᱢᱮ ᱨᱟᱹᱜᱤᱧ ᱵᱩᱡᱷᱟᱹᱣ ᱞᱮᱫᱟ, ᱢᱚᱱᱮ ᱦᱩᱭᱩᱜ ᱠᱟᱱ ᱛᱟᱦᱮᱸ ᱚᱸᱰᱮ ᱠᱷᱚᱱ ᱞᱩᱴᱮ ᱞᱩᱴᱩ ᱠᱤᱫᱤᱧ᱾ ᱟᱞᱚ, ᱟᱞᱚ, ᱟᱞᱚ᱾ ᱥᱩᱥᱢᱤᱛᱟ, ᱟᱢ ᱱᱚᱣᱟ ᱞᱟᱹᱭ ᱢᱮ, ᱟᱢ ᱛᱤᱥ ᱵᱷᱟᱜᱮ ᱢᱚᱱᱮ ᱛᱮ ᱥᱟᱜᱮᱱ ᱞᱟᱹᱜᱤᱫ ᱡᱟᱦᱟᱱᱟᱜ ᱪᱤᱠᱟᱹ ᱠᱟᱫᱟ? ᱫᱤᱱ ᱜᱮᱛᱚᱧ ᱠᱚᱨᱟᱣ ᱫᱟ᱾ ᱚᱯᱷᱤᱥ ᱠᱷᱚᱱ ᱨᱩᱣᱟᱹᱲ ᱞᱮᱠᱷᱟᱱ ᱜᱮ ᱪᱟ ᱠᱚᱧ ᱡᱩᱛᱟᱭᱟ, ᱫᱟᱜ ᱠᱚᱧ ᱥᱩᱨᱟᱭᱟ᱾ ᱚᱯᱷᱤᱥ ᱠᱷᱚᱱ ᱡᱟᱦᱟᱸ ᱛᱤ ᱨᱮᱜᱮ ᱦᱤᱡᱩᱜᱼᱟᱭ, ᱤᱧ ᱢᱮᱛᱟᱭᱟᱹᱧ᱾ ᱦᱮᱸ ᱢᱟ, ᱫᱩᱲᱩᱵ ᱢᱮ ᱢᱟ, ᱟᱢ ᱞᱟᱹᱜᱤᱫ ᱪᱟ ᱛᱮᱭᱟᱨ ᱠᱟᱛᱮᱧ ᱟᱹᱜᱩᱭᱮᱫᱟ᱾ ᱟᱨ ᱟᱡ ᱫᱚ ᱥᱟᱦᱮᱵ ᱞᱮᱠᱟ ᱫᱩᱲᱩᱵ ᱠᱚᱜᱼᱟᱭ᱾ ᱛᱤᱥ ᱦᱚᱸ ᱵᱟᱝ᱾ ᱱᱚᱝᱠᱟ ᱛᱮᱫᱚ ᱦᱩᱭ ᱫᱟᱲᱮᱭᱟᱜᱼᱟ ᱠᱤ? ᱫᱤᱱ ᱜᱮ ᱚᱯᱷᱤᱥ ᱠᱷᱚᱱ ᱨᱩᱣᱟᱹᱲ ᱠᱟᱛᱮ ᱱᱤᱡᱮ ᱛᱮᱜᱮ ᱪᱟᱧ ᱛᱮᱭᱟᱨ ᱡᱚᱝᱟ᱾ ᱟᱨ ᱱᱩᱭ ᱫᱚ ᱢᱚᱦᱟᱨᱟᱱᱤ ᱞᱮᱠᱟ ᱡᱟᱸᱜᱟ ᱠᱚᱴᱟ ᱡᱟᱸᱜᱟ ᱛᱩᱞ ᱠᱟᱛᱮ ᱥᱤᱨᱤᱭᱟᱞᱮ ᱧᱮᱞᱟᱭ᱾ ᱚᱜᱚᱵᱚᱛᱤ ᱥᱩᱱᱫᱚᱨᱤ, ᱱᱟᱜᱤᱱ᱾ ᱵᱷᱟᱜᱮ᱾ ᱡᱟᱦᱟᱸ ᱛᱤᱥᱚᱜ ᱚᱯᱷᱤᱥ ᱠᱷᱚᱱ ᱨᱩᱣᱟᱹᱲ ᱠᱟᱛᱮᱧ ᱢᱮᱛᱟᱭᱟ, "ᱱᱤᱛᱚᱜ ᱠᱟᱹᱴᱤᱡ ᱪᱟ ᱛᱮᱭᱟᱨ ᱟᱹᱧ ᱢᱮ, ᱫᱚᱢᱮ ᱞᱟᱸᱜᱟ ᱵᱩᱡᱷᱟᱹᱣ ᱫᱟᱹᱧ᱾" ᱟᱨ ᱟᱡ ᱫᱚ ᱪᱮᱫ ᱢᱮᱛᱟᱭᱟ? "ᱦᱟᱯᱮ, ᱱᱤᱛᱚᱜ ᱫᱚ ᱵᱟᱝ, 6:30 ᱨᱮ ᱥᱤᱨᱤᱭᱟᱞ ᱪᱟᱵᱟ ᱛᱟᱨᱯᱚᱨᱮ᱾" ᱟᱨᱚ ᱞᱟᱹᱭ ᱞᱮᱠᱷᱟᱱ ᱫᱚᱥᱟ ᱛᱮᱭᱟᱨ ᱟᱹᱧ ᱢᱮ᱾ ᱢᱮᱛᱟᱹᱧᱟᱭ, "ᱦᱟᱯᱮ ᱥᱮ, ᱧᱮᱞ ᱦᱚᱪᱚᱧ ᱢᱮᱥᱮ, ᱟᱨ ᱡᱩᱫᱤ ᱱᱤᱛᱚᱜ ᱜᱮ ᱧᱩ ᱥᱟᱱᱟᱭᱮᱫ ᱢᱮ, ᱛᱚ ᱟᱢ ᱛᱮᱜᱮ ᱛᱮᱭᱟᱨ ᱦᱚᱪᱚ ᱢᱮ᱾" ᱟᱪᱪᱷᱟ, ᱥᱟᱜᱮᱱ, ᱚᱱᱟ ᱯᱚᱨᱮ ᱟᱢ ᱪᱮᱫ ᱞᱮᱠᱟᱢ ᱵᱩᱡᱷᱟᱹᱣ ᱠᱮᱫᱟ? ᱱᱚᱝᱠᱟᱱ ᱵᱟᱹᱦᱩ ᱫᱚ ᱫᱚᱨᱠᱟᱨ ᱜᱮ ᱵᱟᱹᱱᱩᱜᱼᱟ᱾ ᱞᱟᱜᱟ ᱜᱮ ᱥᱟᱱᱟᱧᱟ᱾ ᱞᱟᱜᱟ ᱞᱤᱫᱤᱧᱟᱢ ᱛᱚ᱾ ᱪᱟᱞᱟᱣ ᱠᱟᱛᱮ ᱞᱟᱜᱟ ᱞᱤᱫᱤᱧᱟᱭ᱾ ᱟᱨ ᱞᱟᱹᱭ ᱫᱟᱭ, ᱦᱟᱸᱰᱮ ᱫᱚᱢ ᱵᱟᱝ, ᱟᱫᱚ ᱤᱧ ᱥᱟᱶ ᱛᱟᱦᱮᱸ ᱵᱟᱝ ᱦᱩᱭᱩᱜ ᱛᱟᱢᱟ᱾ ᱤᱧ ᱥᱮ ᱞᱟᱜᱟ ᱫᱟᱲᱮᱭᱟᱢᱟ ᱠᱤ? ᱚᱱᱟ ᱦᱤᱞᱳᱜ ᱜᱮᱸᱫᱟᱜ ᱥᱟᱯᱷᱟᱧ ᱦᱤᱲᱤᱧ ᱞᱤᱫᱤᱧ, ᱪᱮᱫ ᱮᱢ ᱞᱟᱹᱭ ᱞᱮᱫᱟ? ᱤᱧ ᱫᱚ ᱟᱢ ᱥᱟᱶ ᱵᱟᱹᱧ ᱛᱟᱦᱮᱱᱟ᱾ ᱧᱮᱞᱮ ᱢᱮ, ᱪᱤᱠᱟᱹᱛᱮᱢ ᱛᱟᱦᱮᱱᱟ? ᱪᱮᱫ ᱥᱮ ᱱᱚᱝᱠᱟ ᱠᱟᱛᱷᱟ ᱠᱚ ᱞᱟᱹᱭ ᱫᱟ? ᱟᱲᱟᱜ ᱠᱤᱧ ᱢᱮ ᱫᱟᱭ᱾ ᱵᱷᱤᱛᱨᱤ ᱦᱤᱡᱩᱜ ᱢᱮᱥᱮ, ᱵᱷᱤᱛᱨᱤ ᱵᱟᱝ, ᱦᱤᱡᱩᱜ ᱚᱠᱚᱭ ᱞᱟᱹᱭ ᱪᱟᱞᱟᱜ? ᱜᱟᱱᱚᱜᱼᱟ ᱱᱚᱣᱟ ᱠᱟᱛᱷᱟ ᱠᱚ᱾ ᱪᱮᱫᱟᱜ ᱥᱮ ᱟᱲᱟᱜ ᱠᱤᱧᱟᱢ ᱥᱮ? ᱪᱚᱞᱚ ᱥᱮ ᱚᱲᱟᱜ᱾ ᱵᱟᱝ᱾ ᱟᱞᱚᱢ ᱪᱟᱞᱟᱜᱼᱟ᱾ ᱟᱢ ᱤᱧ ᱞᱟᱹᱜᱤᱫ ᱛᱮ ᱨᱟᱜ ᱞᱮᱫᱟᱢ? ᱵᱟᱢ ᱠᱩᱥᱤᱭᱟᱹᱧᱟ? ᱚ᱾ ᱟᱪᱪᱷᱟ, ᱞᱟᱹᱭ ᱢᱮ, ᱛᱮᱦᱮᱧ ᱠᱷᱚᱱᱟᱜ ᱟᱫᱚ ᱮᱲᱮ ᱠᱟᱛᱷᱟ ᱵᱟᱢ ᱞᱟᱹᱭ ᱞᱮᱛᱤᱧᱟ? ᱵᱟᱹᱧ ᱞᱟᱹᱭᱟ᱾ ᱟᱪᱪᱷᱟ᱾ ᱟᱢ ᱫᱚ ᱤᱧ ᱞᱟᱹᱜᱤᱫ ᱪᱟᱱ ᱛᱮᱭᱟᱨᱤᱧᱟ ᱛᱚ? ᱭᱟ, ᱪᱚᱯ ᱤᱧ ᱛᱮᱭᱟᱨᱟᱢᱟ᱾ ᱦᱮᱸ? ᱮᱲᱮ ᱠᱟᱛᱷᱟ ᱟᱞᱚᱢ ᱞᱟᱹᱭᱟ ᱠᱤᱱᱛᱩ᱾ ᱟᱪᱪᱷᱟ᱾ ᱵᱟᱹᱧ ᱪᱟᱞᱟᱜᱼᱟ, ᱟᱞᱚᱢ ᱪᱟᱞᱟᱜᱼᱟ, ᱤᱧ ᱪᱟᱞᱟᱜᱼᱟ᱾ ᱵᱟᱹᱧ ᱪᱟᱞᱟᱜᱼᱟ᱾ ᱟᱫᱚ ᱮᱲᱮ ᱠᱟᱛᱷᱟ ᱟᱢ ᱟᱞᱚᱢ ᱞᱟᱹᱭᱟ, ᱛᱟᱦᱞᱮ ᱵᱟᱹᱧ ᱪᱟᱞᱟᱜᱼᱟ᱾ ᱯᱷᱳᱱ ᱫᱚ ᱛᱟᱦᱮᱱ ᱫᱚ ᱚᱸᱰᱮ, ᱯᱷᱳᱱ, ᱟᱯᱮ ᱯᱷᱳᱱ ᱤᱧ ᱤᱧᱟᱹᱜ ᱦᱚᱸ ᱟᱹᱜᱩ ᱫᱟᱨᱟᱭ ᱢᱮ᱾